ᱡᱚᱦᱟᱨ ᱜᱮ, ᱥᱟᱹᱜᱩᱱ ᱫᱟᱨᱟᱢ ᱟᱵᱚ ᱠᱚ ᱩᱯᱨᱩᱢ ᱪᱮᱱᱮᱞ ᱛᱟᱞᱟᱛᱮ᱾ ᱡᱷᱟᱲᱠᱷᱚᱸᱰ ᱯᱚᱱᱚᱛ ᱯᱩᱨᱵᱤ ᱥᱤᱝᱵᱷᱩᱢ ᱡᱤᱞᱟ ᱥᱟᱞᱫᱚᱦᱟ ᱟᱹᱛᱩ ᱨᱮᱱᱟᱜ ᱢᱤᱫ ᱡᱟᱦᱮᱨ ᱥᱛᱷᱟᱱ ᱠᱟᱱᱟ ᱱᱚᱰᱮ ᱫᱚ᱾ ᱧᱩᱛᱩᱢ ᱞᱟᱹᱭ ᱵᱤᱱ ᱟᱹᱵᱤᱱᱟᱜ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱴᱷᱟᱱᱰᱟᱢᱩᱱᱤ ᱴᱩᱰᱩ ᱟᱨ ᱟᱹᱛᱩ ᱥᱟᱞᱫᱚᱦᱟ᱾ ᱟᱨ ᱟᱹᱞᱤᱧ ᱞᱤᱧ ᱢᱮᱱ ᱦᱚᱪᱚᱭᱮᱫᱼᱟ ᱡᱮ ᱱᱚᱣᱟ ᱟᱵᱚ ᱡᱟᱦᱟᱸ ᱰᱤᱢᱱᱟᱹ ᱞᱮᱠ ᱥᱩᱨ ᱨᱮᱠᱚ ᱯᱤᱠᱱᱤᱠᱚᱜ ᱠᱟᱱᱟ, ᱟᱞᱮᱭᱟᱜ ᱠᱷᱮᱛ ᱵᱟᱹᱫᱽ ᱠᱚᱨᱮ ᱠᱚ ᱚᱸᱡᱽᱨᱟ ᱦᱚᱴᱚ ᱠᱟᱜ ᱠᱟᱱᱟ, ᱚᱱᱟ ᱱᱤᱭᱮ ᱛᱮᱜᱮ ᱟᱞᱮ ᱞᱮ ᱠᱟᱹᱴᱤᱡ ᱡᱟᱦᱮᱨ ᱥᱩᱨ ᱨᱮ ᱯᱤᱠᱱᱤᱠ ᱫᱚᱞᱮ ᱢᱟᱱᱟᱭᱮᱫ ᱠᱚᱜᱮᱭᱟ᱾ ᱪᱮᱫᱟᱜ ᱥᱮ ᱡᱟᱦᱮᱨ ᱥᱩᱨ ᱨᱮ ᱡᱩᱫᱤ ᱠᱚ ᱯᱤᱠᱱᱤᱠᱚᱜᱼᱟ, ᱮᱱᱠᱷᱟᱱ ᱚᱱᱟ ᱡᱟᱦᱟᱸ ᱛᱤᱱᱟᱹᱜ ᱢᱚᱛᱞᱚᱵ ᱯᱟᱛᱲᱟ ᱠᱚ ᱵᱟᱹᱜᱤᱭᱟᱜ ᱠᱟᱱᱟ, ᱮᱱᱠᱷᱟᱱ ᱚᱱᱟ ᱠᱚᱫᱚ ᱡᱟᱦᱮᱨ ᱨᱮ ᱵᱚᱞᱚᱜᱼᱟ ᱥᱮ, ᱮᱱᱠᱷᱟᱱ ᱟᱞᱮ ᱫᱚ ᱚᱱᱟ ᱫᱚ ᱵᱟᱞᱮ ᱥᱟᱦᱟ ᱫᱟᱲᱮᱭᱟᱜ ᱠᱟᱱᱟ᱾ ᱚᱱᱮ ᱚᱱᱟᱜᱮ ᱟᱹᱞᱤᱧ ᱫᱚᱞᱤᱧ ᱢᱮᱱ ᱦᱚᱪᱚᱭᱟ᱾ ᱟᱪᱪᱷᱟ, ᱟᱹᱰᱤ ᱱᱟᱯᱟᱭ ᱠᱟᱛᱷᱟ ᱠᱤᱱ ᱞᱟᱹᱭ ᱠᱮᱜᱼᱟ ᱠᱤᱱ᱾ ᱟᱨ ᱱᱚᱰᱮ ᱱᱚᱜᱼᱚ ᱱᱚᱝᱠᱟ ᱜᱮ ᱦᱚᱨ ᱥᱟᱞ ᱱᱩᱠᱩ ᱫᱷᱚᱨᱱᱟ ᱯᱨᱚᱫᱚᱨᱥᱚᱱ ᱠᱚ ᱮᱢᱮᱫᱼᱟ᱾ ᱟᱞᱮ ᱢᱟᱹᱡᱷᱤ ᱵᱟᱵᱟ ᱠᱟᱱᱟᱞᱤᱧ, ᱥᱩᱯᱟᱭ ᱦᱟᱸᱥᱫᱟᱜ ᱧᱩᱛᱩᱢ᱾ ᱜᱟᱱᱫᱟ ᱢᱟ ᱦᱩᱭᱩᱜ ᱠᱟᱱᱟ, ᱵᱟᱨ ᱵᱟᱨ ᱜᱮᱛᱚ ᱟᱞᱮ ᱞᱮ ᱢᱟᱱᱟ ᱤᱫᱤᱭᱮᱫ ᱠᱚᱣᱟ ᱯᱨᱚᱛᱮᱠ ᱥᱮᱨᱢᱟ ᱜᱮ, ᱞᱮᱠᱤᱱ ᱟᱸᱡᱚᱢ ᱜᱮ ᱵᱟᱠᱚ ᱟᱸᱡᱚᱢᱟ᱾ ᱟᱨ ᱠᱤᱪᱷᱩ ᱛᱷᱟᱱᱟ ᱯᱩᱞᱤᱥ ᱦᱚᱸ ᱟᱞᱮ ᱵᱟᱠᱚ ᱜᱚᱲᱚ ᱵᱟᱠᱚ ᱮᱢᱟ ᱞᱮᱭᱟ᱾ ᱚᱱᱟ ᱠᱚ ᱛᱩᱢ ᱞᱳᱜ ᱠᱟᱨᱤᱭᱮ ᱱᱟ, ᱚᱱᱟ ᱠᱷᱟᱹᱛᱤᱨ ᱟᱞᱮᱭᱟᱜ ᱤᱭᱟᱹ ᱛᱮᱢᱟ ᱵᱟᱠᱚ ᱢᱟᱱᱟᱜ ᱠᱟᱱᱟ᱾ ᱟᱪᱪᱷᱟ᱾ ᱵᱟᱠᱚ ᱦᱤᱡᱩᱜ ᱠᱟᱱᱟ ᱵᱟᱦᱟᱨ ᱠᱷᱚᱱ᱾ ᱟᱨ ᱱᱚᱰᱮ ᱱᱤᱛ ᱵᱚᱱ ᱧᱮᱞᱮᱫ ᱠᱚ ᱛᱟᱵᱚᱱᱟ, ᱟᱭᱢᱟ ᱜᱮ ᱱᱚᱰᱮ ᱠᱩᱲᱤ ᱠᱚᱲᱟ ᱠᱚ ᱡᱚᱛᱚ ᱜᱮ ᱢᱮᱱᱟᱜ ᱠᱚᱣᱟ ᱥᱟᱶᱛᱮ, ᱟᱨ ᱱᱚᱣᱟ ᱥᱟᱞᱫᱚᱦᱟ ᱨᱤᱱ᱾ ᱟᱨ ᱱᱩᱠᱩ ᱱᱚᱝᱠᱟ ᱜᱮ ᱦᱚᱨ ᱥᱟᱞ ᱫᱚ ᱢᱮᱱ ᱤᱫᱤᱭᱟᱠᱚ ᱡᱮ ᱱᱚᱰᱮᱱᱟᱜ, ᱱᱚᱰᱮ ᱜᱟᱹᱰᱤ ᱟᱞᱚᱯᱮ ᱫᱚᱦᱚᱭᱟ ᱥᱮ ᱱᱚᱰᱮ ᱟᱞᱚᱯᱮ ᱠᱟᱪᱲᱟᱭᱟ᱾ ᱟᱨ ᱟᱭᱢᱟ ᱱᱚᱛᱮ ᱠᱷᱮᱛ ᱵᱟᱹᱫᱽ ᱥᱮᱫ ᱦᱚᱸ ᱚᱱᱠᱟ ᱜᱟᱹᱰᱤ ᱜᱷᱚᱲᱟ ᱠᱚ ᱫᱚᱦᱚ ᱠᱟᱜᱼᱟ᱾ ᱟᱨ ᱱᱚᱣᱟ ᱤᱫᱤ ᱠᱟᱛᱮ ᱜᱮ ᱛᱮᱦᱮᱧ ᱱᱩᱠᱩ ᱠᱚᱲᱟ ᱠᱩᱲᱤ ᱱᱚᱰᱮ ᱠᱚ ᱦᱮᱡ ᱟᱠᱟᱱᱟ ᱠᱚ, ᱢᱟᱹᱡᱷᱤ ᱵᱟᱵᱟ ᱦᱚᱸ ᱢᱮᱱᱟᱜ ᱠᱟᱫᱮᱭᱟ ᱥᱟᱶᱛᱮ, ᱟᱨ ᱟᱭᱢᱟ ᱢᱮᱱᱟᱜ ᱠᱚᱣᱟ ᱱᱚᱰᱮ ᱨᱤᱱ ᱯᱩᱨᱩᱫᱷᱩᱞ ᱠᱚ ᱡᱚᱛᱚ ᱜᱮ᱾ ᱟᱨ ᱱᱚᱣᱟ ᱵᱟᱵᱚᱫ ᱛᱮ ᱪᱮᱫ ᱪᱮᱫ ᱯᱮ ᱢᱮᱱ ᱠᱟᱜ ᱠᱚᱣᱟ ᱚᱱᱟᱨᱮ? ᱱᱚᱣᱟ ᱵᱟᱨᱮᱛᱮ ᱤᱱᱟᱹᱜᱮ ᱢᱮᱱ ᱦᱩᱭ ᱠᱟᱱᱟ, ᱥᱟᱯ ᱥᱟᱯᱷᱟᱭ ᱵᱟᱨᱮᱛᱮ ᱡᱮ 100 ᱴᱟᱠᱟ ᱠᱟᱛᱮ ᱮᱢ ᱦᱚᱴᱚ ᱠᱟᱜ ᱯᱮ᱾ ᱟᱨ ᱟᱞᱮ ᱢᱟ ᱫᱤᱱ ᱫᱚ ᱵᱟᱞᱮ ᱥᱟᱯᱷᱟᱭᱟ, ᱟᱞᱮ ᱢᱟ ᱪᱟᱥᱵᱟᱥ ᱥᱚᱢᱚᱭ ᱥᱟᱯᱷᱟ ᱜᱮ ᱞᱟᱹᱠᱛᱤ ᱟᱞᱮ ᱠᱟᱱᱟ᱾ ᱪᱮᱫᱟᱜ ᱥᱮ ᱫᱤᱱ ᱥᱟᱯᱷᱟ ᱵᱟᱠᱷᱟᱱ ᱢᱟ ᱟᱞᱮ ᱠᱟᱪᱲᱟ ᱜᱤᱰᱤᱭᱟ ᱦᱚᱲ ᱞᱮᱠᱟ, ᱚᱱᱟ ᱢᱟ ᱦᱩᱭᱩᱜ ᱠᱟᱱᱟ᱾ ᱟᱞᱮ ᱪᱟᱥᱵᱟᱥ ᱥᱚᱢᱚᱭ ᱥᱮᱭ ᱛᱚ ᱥᱟᱯᱷᱟ ᱜᱮ ᱦᱩᱭᱩᱜ ᱠᱟᱱ ᱛᱟᱞᱮᱭᱟ ᱟᱞᱮᱭᱟᱜ᱾ ᱚᱱᱟ ᱠᱷᱟᱹᱛᱤᱨ 100 ᱴᱟᱠᱟ ᱦᱚᱸ ᱵᱟᱠᱚ ᱮᱢᱚᱜ ᱞᱟᱹᱜᱤᱫᱚᱜᱼᱟ᱾ ᱟᱨ ᱱᱚᱣᱟ ᱡᱟᱦᱮᱨ ᱥᱩᱨ ᱨᱮᱦᱚᱸ ᱜᱟᱹᱰᱤ ᱛᱤᱸᱜᱩ ᱨᱮᱱᱟᱜ ᱦᱚᱸ ᱵᱮᱵᱚᱥᱛᱷᱟ ᱞᱮ ᱢᱮᱛᱟ ᱠᱚ ᱠᱟᱱᱟ ᱡᱮ ᱟᱯᱮ ᱡᱟᱦᱮᱨ ᱠᱷᱚᱱ ᱫᱚ ᱯᱷᱟᱨᱟᱠ ᱨᱮᱜᱮ, ᱵᱟᱠᱚ ᱟᱸᱡᱚᱢᱮᱜᱼᱟ᱾ ᱥᱟᱨᱟᱫᱤᱱ ᱟᱞᱮ ᱦᱚᱸ ᱨᱮᱸᱜᱮᱡ ᱦᱚᱲ ᱵᱟᱞᱮ ᱛᱟᱦᱮᱸ ᱫᱟᱲᱮᱭᱟᱜ ᱠᱟᱱᱟ ᱥᱮ ᱱᱚᱰᱮ᱾ ᱦᱮᱸ, ᱟᱹᱰᱤ ᱱᱟᱯᱟᱭ ᱠᱟᱛᱷᱟ ᱠᱟᱱᱟ᱾ ᱟᱨ ᱱᱚᱰᱮ ᱢᱟ ᱚᱱᱠᱟ ᱵᱟᱵᱚᱱ ᱛᱟᱦᱮᱸ ᱠᱟᱜ ᱥᱮ ᱵᱟᱵᱚᱱ ᱦᱚᱨᱚᱜ ᱠᱟᱜᱼᱟ ᱵᱚᱱ᱾ ᱟᱨ ᱱᱚᱣᱟ ᱠᱟᱛᱷᱟ ᱦᱚᱸᱠᱚ ᱢᱮᱱ ᱟᱠᱟᱫ ᱠᱚᱣᱟ ᱠᱚ ᱡᱮ ᱱᱚᱰᱮ ᱥᱟᱯᱷᱟ ᱞᱟᱹᱜᱤᱫ ᱛᱮ ᱟᱞᱮ ᱟᱭᱢᱟ ᱴᱟᱭᱤᱢ ᱞᱟᱜᱟᱣ ᱞᱮᱭᱟ ᱟᱨ ᱠᱷᱮᱛ ᱵᱟᱹᱫᱽ ᱨᱮ ᱪᱟᱥ ᱦᱚᱸᱞᱮ ᱪᱟᱥ᱾ ᱡᱮᱢᱚᱱ ᱦᱟᱱᱟ ᱵᱟᱨ ᱫᱚᱞᱮ ᱢᱟᱱᱟ ᱞᱮᱫ ᱠᱚᱣᱟᱞᱮ ᱡᱮ ᱱᱚᱰᱮ ᱜᱟᱹᱰᱤ ᱠᱚ ᱟᱞᱚᱯᱮ ᱛᱤᱸᱜᱩᱭᱟ, ᱯᱷᱤᱨ ᱵᱷᱤ ᱟᱞᱮ ᱩᱱᱟᱹᱜ ᱜᱷᱟᱹᱲᱤᱡ ᱢᱟ ᱴᱟᱭᱤᱢ ᱵᱟᱞᱮ ᱮᱢ ᱫᱟᱲᱮᱭᱟᱫᱼᱟ᱾ ᱦᱮᱸ, ᱛᱚ ᱚᱱᱟ ᱯᱚᱨᱮ ᱫᱚ ᱯᱷᱤᱨ ᱛᱤᱸᱜᱩ ᱠᱮᱫ ᱜᱮᱭᱟ ᱠᱚ ᱱᱚᱰᱮ, ᱛᱚ ᱠᱟᱪᱲᱟᱭᱮᱫ ᱜᱮᱭᱟ ᱠᱚ, ᱚᱱᱟ ᱢᱟ ᱵᱟᱝ ᱜᱮᱠᱚ ᱟᱸᱡᱚᱢᱮᱜᱼᱟ᱾ ᱟᱫᱚ ᱚᱱᱟᱨᱮ ᱢᱟᱱᱮ ᱛᱟᱦᱮᱱ ᱞᱟᱹᱠᱛᱤ ᱠᱟᱱᱟ, ᱚᱱᱟᱛᱮ ᱦᱟᱨ ᱤᱭᱟᱹ ᱜᱨᱩᱯ ᱨᱮ ᱯᱤᱠᱱᱤᱠ ᱡᱟᱦᱟᱸᱭ ᱢᱟᱱᱟᱣ ᱠᱚ ᱦᱤᱡᱩᱜ ᱠᱟᱱᱟ, ᱩᱱᱠᱩ ᱞᱮ ᱢᱮᱛᱟ ᱠᱚ ᱠᱟᱱᱟ 100 ᱴᱟᱠᱟ ᱠᱟᱛᱮ ᱤᱭᱟᱹ ᱦᱚᱴᱚ ᱟᱞᱮ ᱯᱮ, ᱮᱢ ᱦᱚᱴᱚ ᱟᱞᱮ ᱯᱮ, ᱡᱟᱛᱮ ᱟᱞᱮ ᱠᱷᱮᱛᱤ ᱵᱟᱲᱤ ᱥᱚᱢᱚᱭ ᱞᱮ ᱥᱟᱯ ᱥᱟᱯᱷᱟᱭ ᱫᱟᱲᱮᱭᱟᱜ ᱢᱟ᱾ ᱡᱩᱴᱷᱟᱹ ᱮᱱᱴᱷᱟᱹ ᱞᱮ ᱜᱤᱰᱤᱭᱟ, ᱦᱮᱸ᱾ ᱟᱪᱪᱷᱟ᱾ ᱟᱨ ᱡᱟᱦᱟᱱᱟᱜ ᱠᱚ ᱱᱚᱰᱮ? ᱟᱨ ᱡᱟᱦᱟᱱᱟᱜ ᱫᱚ ᱚᱱᱟᱜᱮ ᱱᱤᱛᱚᱜ ᱟᱞᱮ ᱥᱚᱸᱜᱮ ᱠᱚ ᱵᱤᱨᱳᱫᱮᱜᱼᱟ, ᱢᱮᱱᱟ ᱠᱚ, "ᱪᱮᱫ ᱞᱟᱹᱜᱤᱫ ᱞᱮ ᱥᱟᱯᱷᱟᱭᱟ? ᱟᱞᱮ ᱢᱟ ᱥᱟᱯᱷᱟ ᱠᱟᱛᱮᱫ ᱱᱚᱸᱰᱮ ᱞᱮ ᱫᱩᱲᱩᱵ ᱟᱠᱟᱱᱟ, ᱯᱤᱠᱱᱤᱠᱚᱜ ᱠᱟᱱᱟᱞᱮ᱾" ᱟᱞᱮ ᱞᱮ ᱢᱮᱱᱟ, "ᱟᱞᱮᱭᱟᱜ ᱡᱚᱢᱤᱱ ᱨᱮ ᱟᱯᱮ ᱥᱟᱯᱷᱟᱭ ᱠᱟᱛᱮᱫ ᱯᱮ ᱤᱭᱟᱹᱭᱮᱫᱼᱟ, ᱟᱯᱮ ᱴᱷᱮᱱ ᱞᱮ ᱪᱟᱞᱟᱜᱼᱟ, ᱟᱯᱮ ᱢᱟ ᱫᱩᱲᱩᱵ ᱥᱩᱫᱷᱟᱹ ᱵᱟᱯᱮ ᱮᱢᱟ ᱞᱮᱭᱟ ᱥᱮ?" ᱦᱮᱸ? ᱦᱳᱭ, ᱥᱟᱹᱨᱤ ᱠᱟᱛᱷᱟ ᱠᱟᱱ ᱜᱮᱭᱟ᱾ ᱟᱨ ᱱᱩᱠᱩ ᱢᱟ ᱢᱤᱫ ᱫᱤᱱ ᱨᱮ ᱠᱟᱱᱟ ᱠᱚ, ᱢᱮᱱᱠᱷᱟᱱ ᱢᱤᱫ ᱫᱤᱱ ᱛᱮᱜᱮ ᱟᱭᱢᱟ ᱜᱟᱱ ᱱᱚᱰᱮ ᱧᱮᱞᱚᱜ ᱠᱟᱱᱟ ᱠᱟᱪᱲᱟ᱾ ᱦᱮᱸ᱾ ᱦᱮᱸ ᱛᱚ ᱵᱟᱠᱷᱟᱱ ᱫᱚ᱾ ᱢᱮᱱᱮᱫᱼᱟ ᱠᱚ, ᱟᱞᱮ ᱢᱟ ᱥᱟᱯᱷᱟᱭ ᱵᱟᱞᱮ ᱧᱮᱞ ᱧᱟᱢᱮᱫᱼᱟ᱾ ᱚᱠᱟᱨᱮ ᱥᱟᱯᱷᱟᱭ ᱨᱮᱱᱟᱜ ᱯᱚᱭᱥᱟ ᱯᱮ ᱦᱟᱛᱟᱣᱮᱫᱼᱟ, ᱡᱟᱢᱤᱱ ᱥᱟᱯᱷᱟᱭ ᱨᱮᱱᱟᱜ ᱯᱚᱭᱥᱟ ᱯᱮ ᱦᱟᱛᱟᱣᱮᱫᱼᱟ, ᱛᱚ ᱩᱠᱩᱨ ᱥᱟᱯᱷᱟᱭ ᱧᱮᱞᱚᱜ ᱠᱟᱱᱟ? ᱟᱫᱚ ᱟᱞᱮ ᱞᱮ ᱢᱮᱱᱮᱫᱼᱟ, ᱱᱤᱛᱚᱜ ᱛᱷᱚᱲᱤ ᱞᱮ ᱥᱟᱯᱷᱟᱭᱟ ᱥᱮ, ᱱᱤᱛᱚᱜ ᱫᱚ ᱦᱟᱨ ᱫᱤᱱ ᱯᱮ ᱦᱤᱡᱩᱜ ᱠᱟᱱᱟ, ᱛᱚ ᱦᱟᱨ ᱫᱤᱱ ᱠᱳᱱᱳ ᱟᱞᱮ ᱞᱮ ᱥᱟᱯᱷᱟᱭ ᱞᱮ ᱦᱤᱡᱩᱜ ᱛᱮ ᱠᱳᱱᱳ᱾ ᱟᱨ ᱱᱤᱛᱚᱜ ᱡᱮ ᱢᱟᱲᱟᱝ ᱥᱮᱱ ᱫᱚ ᱥᱟᱠᱟᱢ ᱨᱮᱱᱟᱜ ᱯᱟᱛᱲᱟ ᱛᱮ ᱫᱟᱠᱟ ᱠᱚᱠᱚ ᱡᱚᱢᱮᱫ ᱛᱟᱦᱮᱸᱫ, ᱱᱤᱛᱚᱜ ᱢᱟ ᱦᱟᱱᱮ ᱯᱷᱟᱭᱵᱟᱨ ᱨᱮᱱᱟᱜ, ᱯᱷᱤᱨ ᱯᱚᱞᱚᱛᱷᱤᱱ ᱩᱱᱟᱹᱜ ᱰᱷᱮᱨ ᱦᱤᱡᱩᱜ ᱠᱟᱱᱟ, ᱚᱱᱟ ᱯᱚᱞᱚᱛᱷᱤᱱ ᱢᱟ ᱡᱚᱛᱚ ᱱᱟᱛᱮ ᱠᱷᱮᱛ ᱥᱮᱱ ᱦᱚᱭ ᱤᱭᱟᱹ ᱥᱚᱢᱚᱭ ᱫᱚ ᱚᱴᱟᱝ ᱪᱟᱞᱟᱜᱼᱟ, ᱦᱮᱸ? ᱮᱱᱠᱷᱟᱱ ᱚᱱᱟ ᱨᱮᱫᱚ ᱠᱷᱮᱛᱤ ᱵᱟᱲᱤ ᱦᱩᱭᱩᱜ ᱛᱟᱞᱮᱭᱟ? ᱦᱩᱲᱩ ᱪᱟᱣᱞᱮ ᱢᱟ ᱵᱟᱭ ᱦᱩᱭᱩᱜᱼᱟ᱾ ᱟᱹᱞᱤᱧ ᱫᱚ ᱪᱮᱫ ᱚᱱᱟ ᱢᱮᱱ ᱦᱚᱪᱚᱭᱮᱫᱼᱟ ᱞᱤᱧ ᱡᱮ ᱱᱚᱣᱟ ᱡᱟᱦᱮᱨ ᱥᱩᱨ ᱨᱮᱫᱚ ᱟᱞᱚ ᱠᱚ ᱯᱤᱠᱱᱤᱠᱚᱜ ᱢᱟ᱾ ᱯᱤᱠᱱᱤᱠ ᱡᱟᱦᱮᱨ ᱫᱚᱠᱚ ᱠᱷᱚᱱ᱾ ᱯᱤᱠᱱᱤᱠᱚᱜ ᱢᱟ ᱜᱮ, ᱢᱚᱛᱞᱚᱵ ᱜᱟᱹᱰᱤ ᱱᱚᱰᱮ ᱫᱚ ᱟᱞᱚ ᱠᱚ ᱫᱚᱦᱚᱭ ᱢᱟ, ᱟᱨ ᱠᱚ ᱱᱟᱛᱮ ᱢᱟᱱᱮ ᱪᱮᱫ ᱦᱩᱭᱩᱜ ᱠᱟᱱᱟ, ᱵᱟᱸᱫᱷ ᱫᱷᱟᱨᱮ ᱥᱮᱱ ᱨᱮᱜᱮ ᱪᱟᱞᱟᱣ ᱠᱟᱛᱮ ᱠᱚ ᱯᱤᱠᱱᱤᱠᱚᱜ ᱢᱟ, ᱚᱱᱛᱮ ᱜᱮ ᱜᱟᱹᱰᱤ ᱦᱚᱸᱠᱚ ᱟᱬᱜᱚᱭ ᱢᱟ, ᱦᱮᱸ ᱥᱮ? ᱟᱨ ᱟᱞᱮᱭᱟᱜ ᱡᱟᱦᱟᱸ ᱤᱭᱟᱹ ᱞᱮ ᱤᱭᱟᱹᱭᱮᱫ ᱠᱚᱣᱟᱞᱮ, ᱢᱟᱝ ᱞᱮ ᱫᱚᱦᱚᱭᱮᱫᱼᱟ ᱞᱮ, ᱡᱮᱢᱚᱱ ᱚᱱᱟ ᱠᱚ ᱮᱢᱚᱜ ᱢᱟᱠᱚ᱾ ᱚᱱᱟ ᱨᱮ ᱛᱚ ᱠᱚ ᱨᱟᱝ ᱫᱟᱨᱤᱭᱮᱜᱼᱟ᱾ ᱟᱨ ᱚᱱᱟ ᱨᱮᱠᱚ ᱨᱟᱝ ᱫᱟᱨᱤᱭᱮᱜᱼᱟ, ᱵᱟᱞᱮ ᱮᱢᱚᱜᱼᱟ᱾ ᱱᱤᱛᱚᱜ ᱜᱮ ᱚᱸᱰᱮ ᱠᱷᱚᱱᱟᱜ ᱞᱮ ᱛᱟᱯᱟᱢ ᱠᱟᱛᱮ ᱞᱮ ᱦᱮᱡ ᱮᱱᱟ᱾ ᱢᱮᱱᱟ ᱠᱚ, "ᱵᱟᱞᱮ ᱮᱢᱟ ᱯᱮᱭᱟᱞᱮ, ᱪᱤᱠᱟᱹ ᱞᱮᱭᱟ ᱯᱮ?" ᱟᱫᱚ ᱢᱮᱛᱟ ᱠᱚ ᱠᱟᱱᱟᱞᱮ, "ᱟᱞᱮᱭᱟᱜ ᱡᱚᱢᱤᱱ ᱨᱮ ᱟᱯᱮ ᱵᱟᱯᱮ ᱮᱢᱟ ᱞᱮᱭᱟ, ᱦᱮᱸ? ᱛᱚᱵᱮ ᱱᱚᱸᱰᱮ ᱠᱷᱚᱱᱟᱜ ᱦᱟᱴᱟᱣ ᱯᱮ, ᱦᱮᱸ?" ᱢᱟᱱᱟ ᱫᱚ ᱵᱟᱞᱮ ᱢᱟᱱᱟᱭᱮᱫ ᱠᱚᱣᱟ, ᱟᱞᱚᱯᱮ ᱯᱤᱠᱱᱤᱠᱚᱜᱼᱟ ᱢᱮᱱᱛᱮ, ᱪᱮᱫᱚᱜ ᱱᱚᱣᱟ ᱢᱟᱨᱟᱝ ᱟᱦᱟᱨ ᱥᱩᱨ ᱨᱮ ᱠᱟᱱᱟ, ᱯᱤᱠᱱᱤᱠ ᱞᱟᱭᱚᱠ ᱡᱟᱭᱜᱟ ᱠᱟᱱ ᱜᱮᱭᱟ, ᱦᱮᱸ ᱥᱮ? ᱟᱞᱮ ᱫᱚ ᱢᱟᱱᱟ ᱫᱚ ᱵᱟᱞᱮ ᱢᱟᱱᱟᱭᱮᱫ ᱠᱚᱣᱟ, ᱞᱮᱠᱤᱱ ᱟᱞᱚᱯᱮ ᱜᱟᱱᱫᱟ ᱦᱚᱴᱚ ᱠᱟᱜᱼᱟ᱾ ᱟᱪᱪᱷᱟ, ᱜᱟᱱᱫᱟ ᱦᱚᱴᱚ ᱠᱟᱜ ᱠᱟᱱ ᱨᱮᱦᱚᱸ ᱯᱮ, ᱟᱨ ᱟᱞᱮ ᱞᱟᱥᱴ ᱨᱮ ᱥᱟᱯᱷᱟ ᱦᱩᱭᱩᱜ ᱠᱟᱱ ᱛᱟᱞᱮᱭᱟ, ᱦᱮᱸ ᱥᱮ? ᱟᱞᱮ ᱞᱮ ᱢᱮᱱᱮᱫᱼᱟ, ᱫᱟᱠᱟ ᱡᱚᱢ ᱠᱟᱛᱮ ᱢᱤᱫ ᱡᱟᱭᱜᱟ ᱨᱮ ᱫᱚᱦᱚ ᱦᱚᱴᱚ ᱠᱟᱜ ᱯᱮ, ᱡᱟᱦᱟᱱᱟᱜ ᱵᱚᱛᱚᱞ ᱯᱟᱹᱨᱣᱟᱹ ᱠᱚᱯᱮ ᱟᱹᱜᱩᱭᱮᱫᱼᱟ ᱯᱮ, ᱚᱱᱟ ᱠᱚᱦᱚᱸ ᱢᱤᱫ ᱴᱷᱮᱱ ᱫᱚᱦᱚ ᱠᱟᱜ ᱯᱮ, ᱦᱮᱸ ᱥᱮ? ᱡᱟᱛᱮ ᱟᱞᱮ ᱞᱮ ᱚᱸᱰᱮ ᱠᱷᱚᱱᱟᱜ ᱢᱤᱫ ᱥᱟᱦᱟ ᱫᱟᱲᱮᱭᱟᱜᱼᱟ ᱞᱮ᱾ ᱦᱮᱸ, ᱥᱟᱹᱨᱤ ᱠᱟᱛᱷᱟ ᱠᱟᱱ ᱜᱮᱭᱟ᱾ ᱟᱨ ᱱᱚᱰᱮ ᱫᱚ ᱟᱵᱚᱣᱟᱜ ᱫᱚ ᱚᱱᱠᱟᱱᱟᱜ ᱡᱟᱦᱟᱸ ᱞᱮᱠᱟ ᱡᱮ ᱢᱚᱱᱫᱤᱨ ᱥᱮ ᱡᱟᱦᱟᱱᱟᱜ ᱚᱱᱠᱟ ᱚᱲᱟᱜ ᱨᱮᱱᱟᱜ ᱵᱮᱵᱚᱥᱛᱷᱟ ᱫᱚ ᱵᱟᱝ᱾ ᱱᱚᱣᱟ ᱪᱤᱠᱟᱹ ᱛᱮᱜᱮ ᱱᱩᱠᱩ ᱟᱭᱳ ᱛᱟᱠᱚ ᱦᱚᱸ ᱱᱚᱣᱟ ᱞᱮᱠᱟ ᱡᱳᱨᱥᱳᱨ ᱠᱟᱫᱟ ᱠᱚ᱾ ᱩᱱᱠᱩ ᱯᱮ ᱧᱮᱞ ᱫᱟᱲᱮ ᱠᱚ ᱛᱟᱵᱚᱱᱟ, ᱱᱚᱣᱟ ᱫᱷᱟᱨᱮ ᱦᱚᱸ ᱢᱮᱱᱟᱜ ᱠᱚ ᱛᱟᱵᱚᱱᱟ᱾ ᱟᱨ ᱱᱚᱰᱮ ᱫᱮᱞᱟ ᱵᱚᱱ ᱧᱮᱞ ᱠᱚᱣᱟ ᱱᱚᱛᱮ ᱫᱮᱞᱟ᱾ ᱱᱚᱜᱼᱚᱭ ᱜᱟᱹᱰᱤ ᱠᱚᱯᱮ ᱧᱮᱞ ᱠᱟᱱᱟ, ᱩᱱᱠᱩ ᱦᱮᱡ ᱦᱚᱪᱚ ᱠᱚᱯᱮ᱾ ᱚᱱᱛᱮ ᱵᱷᱤᱰᱤᱭᱳ ᱨᱟᱠᱟᱵ, ᱨᱟᱠᱟᱵ, ᱨᱟᱠᱟᱵ ᱵᱤᱱ᱾ ᱩᱱᱤ ᱯᱮ ᱧᱮᱞᱮ ᱠᱟᱱ ᱛᱟᱵᱚᱱᱟ, ᱩᱱᱤ ᱦᱚᱸ ᱚᱱᱠᱟᱛᱮ ᱵᱚᱞᱚᱜ ᱠᱟᱱ ᱛᱟᱵᱚᱱᱟᱭ᱾ ᱱᱚᱜᱼᱚ ᱱᱚᱝᱠᱟ ᱟᱵᱚᱨᱤᱡ ᱦᱚᱲᱟᱜ ᱚᱵᱚᱥᱛᱟ᱾ ᱟᱫᱚ ᱫᱮᱞᱟ ᱵᱚᱱ ᱧᱮᱞ ᱠᱚᱣᱟ ᱱᱚᱰᱮ᱾